ᱯᱮ ᱫᱷᱟᱣ, ᱯᱮ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟ ᱞᱤᱧ᱾ ᱟᱨ ᱱᱚᱣᱟ ᱨᱮᱱᱟᱜ ᱞᱟᱦᱟ ᱵᱞᱚᱜ ᱨᱮᱢᱟ ᱧᱮᱞ ᱟᱠᱟᱫ ᱯᱮ, ᱱᱚᱰᱮ ᱢᱤᱫᱴᱟᱝ ᱵᱟᱯᱞᱟ ᱚᱲᱟᱜ ᱮᱴᱮᱱᱰ ᱞᱟᱹᱜᱤᱫ ᱜᱮ ᱦᱮᱡ ᱞᱮᱱ ᱛᱟᱦᱮᱱᱟᱞᱮ᱾ ᱢᱟᱱᱮ ᱪᱮᱫ ᱦᱩᱭᱩᱜᱼᱟ, ᱧᱟᱛᱟᱧ ᱮᱨᱟᱭ ᱠᱚᱲᱟ ᱜᱤᱫᱽᱨᱟᱹ ᱟᱨᱠᱤ, ᱢᱟᱱᱮ ᱤᱧᱤᱡ ᱦᱚᱸ ᱠᱚᱲᱟ ᱜᱤᱫᱽᱨᱟᱹ ᱜᱮ ᱦᱩᱭᱩᱜᱼᱟ᱾ ᱥᱮᱬᱟ ᱪᱟᱵᱟ ᱟᱠᱟᱱᱟ ᱠᱚ, ᱢᱮᱱᱠᱷᱟᱱ ᱚᱱᱠᱟ ᱜᱮ ᱦᱩᱭᱩᱜ ᱤᱧ ᱟᱨᱠᱤ᱾ ᱛᱚ ᱩᱱᱤᱭᱟᱜ ᱵᱟᱯᱞᱟ ᱨᱮᱜᱮ ᱦᱮᱡ ᱠᱟᱱᱟᱞᱮ ᱱᱟᱦᱟᱜ᱾ ᱟᱨ ᱛᱮᱦᱮᱧ ᱫᱚ ᱫᱚᱥᱟᱨ ᱫᱤᱱ, ᱟᱨ ᱛᱮᱦᱮᱧ ᱫᱚ ᱵᱟᱞᱟ ᱥᱟᱠᱟ ᱠᱚ, ᱢᱟᱱᱮ ᱪᱮᱫ, ᱵᱟᱞᱟ ᱠᱚᱲᱟ ᱵᱟᱞᱟ ᱠᱩᱲᱤ ᱠᱚ ᱦᱤᱡᱩᱜ ᱠᱟᱱᱟ ᱠᱚ ᱱᱟᱦᱟᱜ᱾ ᱛᱚ ᱩᱱᱠᱩ ᱜᱮ ᱟᱹᱭᱩᱨ ᱞᱟᱹᱜᱤᱫ ᱞᱟᱹᱭᱮᱫᱼᱟ ᱠᱚ ᱪᱚᱞᱚ ᱪᱚᱞᱚ, ᱛᱚ ᱚᱱᱟ ᱠᱷᱟᱹᱛᱤᱨ ᱛᱮ ᱥᱮᱱᱚᱜ ᱠᱟᱱᱟᱞᱮ ᱱᱟᱦᱟᱜ᱾ ᱛᱚ ᱠᱟᱹᱴᱤᱡ ᱠᱟᱹᱴᱤᱡ ᱫᱮᱠᱷᱟᱭᱮᱫ ᱯᱮᱭᱟᱞᱮ, ᱛᱚ ᱪᱚᱞᱚ᱾ ᱚᱠᱟ ᱥᱮᱱ ᱦᱮᱡ ᱦᱩᱭ ᱱᱟ ᱠᱚ ᱠᱤ? ᱟᱹᱣᱨᱤ ᱦᱮᱡ ᱠᱟᱱᱟ ᱠᱚ᱾ ᱛᱚ ᱞᱟᱦᱟ ᱠᱷᱚᱱ ᱪᱟᱞᱟᱣ ᱠᱟᱛᱮ ᱚᱸᱰᱮ ᱠᱤ ᱰᱮᱨᱟᱭᱟᱵᱚᱱ ᱥᱮ? ᱦᱮᱸ, ᱛᱟᱦᱞᱮ ᱦᱤᱡᱩᱜ ᱠᱟᱱᱟ ᱠᱚ, ᱚᱠᱟᱨᱮ ᱥᱮᱴᱮᱨ ᱠᱟᱱᱟ ᱠᱚ? ᱦᱳᱭ, ᱧᱟᱛᱟᱧ ᱮᱨᱟ ᱢᱮᱛᱟ ᱠᱮᱫᱤᱧᱟ ᱡᱮ ᱞᱚᱜᱚᱱ ᱞᱚᱜᱚᱱ ᱦᱤᱡᱩᱜ ᱢᱮ, ᱞᱚᱜᱚᱱ ᱞᱚᱜᱚᱱ ᱦᱤᱡᱩᱜ ᱢᱮ᱾ ᱟᱞᱮ ᱜᱮᱠᱚ ᱟᱹᱜᱩ ᱞᱮᱭᱟ ᱠᱚ᱾ ᱛᱚ ᱠᱮᱢᱮᱨᱟ ᱴᱟ ᱟᱹᱜᱩ ᱠᱟᱛᱮ ᱦᱮᱡ ᱠᱟᱹᱱᱟᱹᱧ ᱱᱟᱦᱟᱜ ᱧᱮᱧᱮᱞ᱾ ᱛᱚ ᱪᱚᱞᱚ ᱫᱮᱠᱷᱤ᱾ ᱛᱚ ᱮᱸᱜᱟᱛᱮ ᱦᱮᱡ ᱟᱠᱟᱱᱟ, ᱛᱚᱣᱟ ᱫᱟᱨᱮ ᱦᱮᱡ ᱟᱠᱟᱱᱟ᱾ ᱵᱤᱪᱟᱹᱨ᱾ ᱛᱚ ᱮᱛᱚᱦᱚᱵ ᱨᱮ ᱩᱱᱤ ᱵᱟᱹᱦᱩ ᱟᱠᱟᱱᱟ᱾ ᱦᱮᱸ᱾ ᱮ ᱵᱟᱹᱦᱩ᱾ ᱢᱟ ᱦᱤᱡᱩᱜ ᱵᱤᱱ᱾ ᱦᱳᱭ, ᱱᱩᱭ ᱫᱚ ᱱᱟᱜ ᱛᱚᱣᱟ ᱫᱟᱨᱮ ᱠᱟᱱᱟ ᱛᱟᱵᱚᱱ, ᱦᱮᱸ? ᱡᱚᱛᱚ ᱠᱚᱜᱮ ᱤᱭᱟᱹ ᱠᱟᱭ ᱯᱮ, ᱦᱮᱸ? ᱦᱮᱸ᱾ ᱩᱨᱩᱢ ᱟᱯᱮ, ᱦᱮᱸ? ᱦᱮᱸ᱾ ᱦᱳᱭ, ᱵᱟᱥ, ᱦᱳᱭ᱾ ᱟᱫᱚ ᱟᱡ ᱦᱚᱸ ᱚᱱᱠᱟ ᱜᱮ ᱟᱨᱟᱣᱟᱭ ᱵᱤᱱ ᱟᱨ ᱡᱚᱯᱚᱦᱟᱨ ᱵᱤᱱ᱾ ᱢᱟ᱾ ᱦᱳᱭ᱾ ᱞᱟᱛᱟᱨ ᱛᱮ᱾ ᱞᱟᱛᱟᱨ ᱛᱮ᱾ ᱦᱳᱭ, ᱱᱚᱛᱮ ᱨᱮ ᱵᱷᱤᱲᱟᱹᱣ ᱵᱤᱱ᱾ ᱦᱳᱭ᱾ ᱱᱩᱠᱤᱱ ᱫᱚ ᱱᱟᱦᱟᱜ ᱟᱯᱮ ᱯᱟᱦᱴᱟ ᱫᱚ ᱵᱟᱹᱞᱤᱧ ᱠᱩᱞᱤ ᱟᱠᱟᱫ ᱯᱮᱭᱟ᱾ ᱟᱪᱪᱷᱟ, ᱮᱱᱠᱷᱟᱱ ᱫᱚ ᱱᱟᱦᱟᱜ ᱟᱞᱮ ᱠᱩᱲᱤ ᱯᱟᱦᱴᱟ ᱡᱚᱛᱚ ᱠᱷᱚᱱᱟᱜ ᱛᱟᱞᱮ ᱟᱞᱮ ᱵᱟᱠᱷᱩᱞ ᱨᱤᱱᱤᱡ ᱢᱟᱨᱟᱝ ᱦᱚᱲ᱾ ᱦᱮᱸ ᱪᱮ? ᱠᱟᱹᱥᱤ ᱫᱟᱫᱟ᱾ ᱟᱪᱪᱷᱟ, ᱱᱩᱭ ᱫᱚ ᱱᱟᱦᱟᱜ ᱛᱟᱦᱞᱮ ᱟᱞᱮ ᱵᱟᱠᱷᱩᱞ ᱨᱤᱱᱤᱡ, ᱟᱞᱮ ᱵᱟᱠᱷᱩᱞ ᱱᱟᱦᱟᱜ ᱟᱞᱮ᱾ ᱟᱢ ᱜᱮ ᱢᱟᱲᱟᱝ᱾ ᱟᱢ ᱮᱢ ᱨᱩᱣᱟᱹᱲᱟ ᱵᱟᱝ? ᱩᱱᱠᱤᱱ ᱫᱚ ᱜᱟᱨᱰᱤᱭᱟᱱ ᱦᱩᱭ ᱱᱟᱠᱤᱱ᱾ ᱢᱟᱱᱟᱣ᱾ ᱦᱮᱸ ᱥᱮ, ᱱᱩᱠᱤᱱ ᱫᱚ ᱜᱟᱨᱰᱤᱭᱟᱱ᱾ ᱦᱮᱸ, ᱟᱹᱵᱤᱱ, ᱟᱹᱠᱤᱱ, ᱟᱹᱠᱤᱱ᱾ ᱟᱪᱪᱷᱟ, ᱟᱵᱚ ᱱᱚᱛᱮ ᱩᱭᱦᱟᱹᱨ ᱠᱤᱱ ᱢᱟ, ᱱᱩᱠᱤᱱ ᱫᱚ ᱱᱟᱦᱟᱜ ᱟᱠᱚ ᱯᱟᱦᱴᱟ ᱫᱚ ᱦᱩᱭᱩᱜ ᱠᱟᱱᱟ ᱠᱤᱱ ᱦᱚᱯᱚᱱ ᱵᱟ ᱟᱨ ᱦᱚᱯᱚᱱ ᱟᱭᱳ᱾ ᱦᱳᱭ᱾ ᱦᱳᱭ, ᱴᱷᱤᱠ ᱜᱮᱭᱟ᱾ ᱦᱳᱭ᱾ ᱡᱩᱜᱮ ᱡᱩᱜᱮ ᱜᱮ ᱱᱟᱭ ᱜᱮ ᱱᱟᱯᱟᱭ ᱜᱮ᱾ ᱛᱚᱵᱮ ᱱᱩᱠᱤᱱ, ᱱᱩᱭ ᱫᱚ ᱱᱟᱦᱟᱜ ᱢᱟᱢᱚ ᱠᱟᱱᱟᱭ ᱟᱨ ᱱᱩᱭ ᱫᱚ ᱱᱟᱦᱟᱜ ᱦᱟᱛᱚᱢ᱾ ᱢᱟᱢᱤ᱾ ᱟᱨ ᱱᱚᱣᱟ ᱯᱟᱦᱴᱟ ᱠᱷᱚᱱᱟᱜ ᱩᱱᱠᱤᱱ ᱠᱤᱱ ᱢᱟᱢᱚ ᱠᱟᱱᱟ᱾ ᱜᱚᱰ ᱚᱠᱟ ᱞᱮᱠᱟᱢ ᱵᱟᱲᱟᱭᱟ ᱜᱚᱰ? ᱦᱮᱸ, ᱵᱟᱥ᱾ ᱪᱮᱛᱟᱱ ᱨᱮ ᱦᱮᱱᱰᱥᱮᱠ ᱵᱤᱱ᱾ ᱟᱹᱰᱤ ᱡᱳᱨ ᱫᱚ᱾ ᱱᱩᱠᱤᱱ ᱫᱚ ᱦᱟᱛᱚᱢ ᱵᱟᱞᱟ ᱠᱟᱱᱟ ᱠᱤᱱ᱾ ᱪᱷᱟᱸᱫᱟ ᱜᱚᱫ ᱮᱱ ᱫᱚᱵᱤᱱ᱾ ᱛᱚᱯᱚᱞ ᱵᱷᱚᱨᱟ ᱛᱮ ᱱᱟ᱾ ᱥᱟᱞᱟᱢ ᱢᱩᱫᱷᱟᱹ ᱡᱩᱜᱮ ᱡᱩᱜᱮ᱾ ᱡᱩᱜᱮ ᱡᱩᱜᱮ ᱠᱚ ᱛᱟᱦᱮᱱᱟ᱾ ᱢᱟᱞᱟ ᱜᱮ ᱛᱚᱯᱚᱞ ᱟᱠᱟᱱ ᱛᱟᱢᱟ᱾ ᱦᱟᱯᱲᱟᱢ ᱵᱚᱱᱫᱷᱩ ᱡᱩᱜᱮ ᱡᱩᱜᱮ ᱱᱟᱭ ᱜᱮ ᱱᱟᱯᱟᱭ ᱜᱮ᱾ ᱦᱳᱭ᱾ ᱟᱫᱚ ᱱᱚᱛᱮ᱾ ᱛᱚ ᱦᱮᱱᱟᱝ ᱢᱟ ᱧᱮᱞ ᱠᱮᱜᱼᱟ ᱯᱮ ᱟᱹᱰᱤ ᱜᱟᱱ ᱠᱤᱪᱷᱩ ᱨᱤᱪᱩᱣᱟᱞ ᱠᱚ ᱦᱩᱭᱩᱜ ᱠᱟᱱ ᱛᱟᱦᱮᱸᱫ, ᱟᱨ ᱚᱱᱟ ᱴᱟᱭᱤᱢ ᱨᱮ ᱮᱠᱪᱩᱭᱮᱞᱤ ᱤᱧ ᱦᱚᱸ ᱵᱟᱝ ᱵᱩᱡᱷᱟᱹᱣ ᱞᱮᱭᱟᱹᱧ ᱡᱮ ᱤᱧ ᱦᱚᱸ ᱫᱚᱨᱠᱟᱨᱚᱜ ᱟᱹᱧ ᱢᱮᱱᱛᱮ᱾ ᱛᱚ ᱚᱱᱟ ᱴᱟᱭᱤᱢ ᱨᱮᱜᱮ ᱤᱧ ᱮᱠᱪᱩᱭᱮᱞᱤ ᱵᱟᱛᱷᱨᱩᱢ ᱨᱮ ᱵᱚᱞᱚ ᱞᱮᱱᱟᱹᱧ ᱛᱩᱯᱩ ᱞᱟᱹᱜᱤᱫ, ᱟᱨ ᱚᱱᱟ ᱴᱟᱭᱤᱢ ᱨᱮᱜᱮ ᱦᱚᱦᱚ ᱠᱤᱫᱤᱧᱟ ᱠᱚ᱾ ᱯᱷᱤᱨ ᱵᱷᱤ ᱞᱚᱜᱚᱱ ᱞᱚᱜᱚᱱ ᱨᱮᱰᱤ ᱵᱟᱲᱟ ᱠᱟᱛᱮ ᱚᱸᱰᱮ ᱜᱚᱰ ᱡᱚᱦᱟᱨ ᱠᱚ ᱦᱩᱭᱱᱟ ᱵᱟᱞᱟ, ᱢᱟᱱᱮ ᱠᱤ ᱠᱟᱠᱟ ᱵᱟᱞᱟ ᱥᱟᱞᱟᱜ ᱟᱨᱠᱤ᱾ ᱛᱚ ᱦᱳᱭ, ᱱᱤᱛᱚᱜ ᱤᱧ ᱠᱟᱹᱴᱤᱡ ᱪᱩᱞᱩᱝ ᱨᱮᱥᱴ ᱠᱚ ᱦᱟᱛᱟᱣ ᱵᱟᱲᱟ ᱠᱟᱛᱮ ᱵᱤᱴᱤ ᱥᱟᱞᱟᱜ ᱥᱮᱱᱚᱜ ᱠᱟᱹᱱᱟᱹᱧ ᱱᱟᱦᱟᱜ ᱥᱟᱭᱤᱰ ᱨᱮᱜᱮ᱾ ᱛᱚ ᱱᱚᱜᱼᱚᱭ ᱱᱚᱣᱟ ᱢᱟ ᱟᱞᱮ ᱚᱲᱟᱜ ᱠᱟᱱᱟ, ᱟᱨ ᱥᱟᱭᱤᱰ ᱨᱮᱜᱮ ᱯᱟᱥᱮ ᱨᱮᱜᱮ ᱢᱮᱱᱟᱜᱼᱟ ᱱᱟᱦᱟᱜ᱾ ᱧᱮᱞ ᱟᱠᱟᱫ ᱯᱮ ᱤᱧᱟᱹᱜ ᱵᱷᱤᱰᱤᱭᱳ ᱠᱚᱨᱮ, ᱟᱨ ᱢᱤᱫᱴᱟᱝ ᱧᱟᱛᱟᱧ ᱮᱨᱟ ᱚᱲᱟᱜ᱾ ᱛᱚ ᱚᱸᱰᱮ ᱜᱮ ᱥᱳᱱᱟ ᱛᱟᱠᱚ ᱪᱟᱞᱟᱣ ᱠᱟᱱᱟ ᱠᱚ, ᱨᱩ ᱠᱚ ᱯᱨᱮᱠᱴᱤᱥ ᱮᱫᱼᱟ ᱠᱚ᱾ ᱛᱚ ᱚᱱᱟᱜᱮ ᱧᱮᱧᱮᱞ ᱥᱮᱱᱚᱜ ᱠᱟᱱᱟᱞᱤᱧ᱾ ᱛᱚ ᱪᱚᱞᱚ, ᱟᱨ ᱚᱸᱰᱮ ᱡᱮ ᱵᱟᱯᱞᱟ ᱚᱲᱟᱜ, ᱚᱸᱰᱮ ᱨᱤᱥᱮᱯᱥᱚᱱ ᱢᱮᱱᱟᱜᱼᱟ ᱱᱟᱦᱟᱜ᱾ ᱨᱤᱥᱮᱯᱥᱚᱱ ᱫᱚ ᱥᱮᱭ ᱟᱹᱭᱩᱵ 7ᱴᱟ ᱵᱟᱡᱟᱣ ᱜᱚᱫᱚᱜᱼᱟ ᱱᱟᱦᱟᱜ᱾ ᱛᱚ ᱛᱚᱠᱷᱚᱱ ᱥᱟᱡᱟᱣ ᱵᱟᱲᱟ ᱠᱟᱛᱮ ᱟᱨ ᱢᱤᱫ ᱡᱟᱭᱜᱟ ᱥᱮᱱ ᱦᱩᱭᱩᱜᱼᱟ ᱱᱟᱦᱟᱜ᱾ ᱛᱚ ᱱᱤᱛᱚᱜ ᱪᱚᱞᱚ ᱱᱚᱰᱮ ᱧᱟᱛᱟᱧ ᱮᱨᱟ ᱛᱟᱠᱚ ᱚᱲᱟᱜ ᱥᱩᱨ ᱵᱟᱞᱟ, ᱱᱚᱰᱮ ᱥᱟᱭᱤᱰ ᱵᱟᱞᱟ᱾ ᱮᱠᱪᱩᱭᱮᱞᱤ ᱥᱳᱱᱟ ᱛᱟᱠᱚ ᱫᱚ ᱯᱨᱮᱠᱴᱤᱥ ᱮᱫᱼᱟ ᱠᱚ, ᱚᱱᱟᱜᱮ ᱫᱮᱠᱷᱟᱭ ᱯᱮ ᱪᱮᱫᱠᱟ ᱯᱨᱮᱠᱴᱤᱥ ᱮᱫᱼᱟ ᱠᱚ᱾ ᱟᱯᱮ ᱢᱤᱫᱴᱮᱱ ᱴᱤᱢ ᱵᱮᱱᱟᱣ ᱟᱯᱮ ᱥᱮ? ᱟᱯᱮ ᱢᱤᱫᱴᱟᱝ ᱴᱤᱢ ᱵᱮᱱᱟᱣ ᱟᱯᱮ ᱥᱮ? ᱦᱮᱸ? ᱟᱢ ᱫᱚ ᱞᱤᱰᱟᱨ? ᱠᱷᱟᱹᱞᱤ ᱠᱷᱟᱹᱞᱤ ᱜᱮ ᱟᱹᱜᱩ ᱠᱟᱜᱼᱟ ᱠᱚ, ᱵᱟᱠᱚ ᱨᱩᱭᱟ ᱠᱟᱱᱟ᱾ ᱜᱟᱱᱮᱜᱼᱟ, ᱚᱸᱰᱮ ᱦᱩᱭᱩᱜ ᱠᱟᱱᱟ ᱠᱟᱹᱴᱤᱡ ᱪᱩᱞᱩᱝ ᱛᱟᱞᱟᱨᱮ ᱟᱢ ᱠᱚᱭᱚᱜ ᱠᱟᱜ ᱢᱮ, ᱟᱫᱚ ᱱᱚᱝᱠᱟ ᱟᱢ ᱫᱚ ᱱᱚᱣᱟ ᱠᱚᱭᱚᱜ ᱟᱢ, ᱱᱚᱣᱟ ᱠᱚᱭᱚᱜ ᱢᱮ, ᱟᱨᱦᱚᱸ ᱦᱳᱭ, ᱜᱟᱱᱚᱜ ᱩᱱᱤ ᱛᱟᱢᱟ᱾ ᱦᱚᱲᱮᱢ ᱠᱚᱭᱚᱜ ᱞᱮᱠᱷᱟᱱ᱾ ᱠᱷᱟᱱ ᱫᱚ ᱟᱛᱮᱱ ᱠᱚᱭ ᱟᱛᱮᱱ ᱢᱮ, ᱵᱟᱠᱷᱟᱱ ᱠᱚᱭ ᱚᱱᱟ ᱠᱚᱭᱚᱜ ᱛᱟᱭ ᱢᱮ᱾ ᱟᱹᱞᱤᱧ ᱢᱟ ᱟᱛᱮᱱᱮᱜᱼᱟ ᱞᱤᱧ ᱥᱮ᱾ ᱫᱟᱲᱮᱭᱟᱜ ᱠᱟᱱᱟ ᱵᱤᱱ ᱥᱮ? ᱟᱫᱚ ᱮᱠᱥᱯᱟᱨᱴ ᱦᱚᱲ ᱢᱤᱫ ᱦᱚᱲ ᱫᱚᱨᱠᱟᱨ, ᱟᱹᱞᱤᱧ ᱫᱚ ᱱᱟᱣᱟ ᱱᱟᱣᱟ ᱡᱷᱚᱛᱚ ᱱᱚᱰᱮ ᱱᱟᱣᱟ᱾ ᱡᱷᱚᱛᱚ ᱦᱚᱲ ᱜᱮ ᱵᱩᱫᱽᱫᱷᱤ ᱞᱟᱜᱟᱣ ᱠᱟᱜ ᱢᱮ ᱵᱟᱝ? कुछ भी नहीं। कुछ भी नहीं। ᱛᱚ ᱧᱮᱞ ᱠᱮᱜᱼᱟ ᱯᱮ ᱛᱚ ᱪᱮᱫᱠᱟ ᱨᱩᱭᱮᱜᱼᱟ ᱠᱚ, ᱛᱚ ᱵᱟᱠᱚ ᱵᱟᱲᱟᱭ ᱜᱮᱭᱟ ᱠᱚ, ᱠᱟᱹᱴᱤᱡ ᱴᱨᱟᱭ ᱵᱟᱲᱟᱭᱮᱜᱼᱟ ᱠᱚ ᱟᱨᱠᱤ᱾ ᱛᱚ ᱦᱳᱭ, ᱩᱱᱠᱩ ᱚᱱᱛᱮ ᱨᱮ ᱨᱩ ᱯᱨᱮᱠᱴᱤᱥ ᱦᱟᱛᱟᱲᱮᱜᱼᱟ ᱠᱚ, ᱟᱨ ᱚᱱᱟ ᱥᱟᱯᱳᱨᱴ ᱨᱮ ᱤᱧ ᱠᱟᱹᱴᱤᱡ ᱪᱩᱞᱩᱝ ᱦᱮᱡ ᱠᱟᱹᱱᱟᱹᱧ ᱚᱲᱟᱜ ᱛᱮ᱾ ᱟᱨ ᱵᱷᱟᱹᱵᱤ ᱜᱤᱧ ᱪᱚᱞᱚ ᱯᱷᱚᱴᱟᱯᱷᱚᱴ ᱠᱟᱹᱴᱤᱡ ᱪᱩᱞᱩᱝ ᱨᱮᱰᱤ ᱞᱮᱜᱤᱧ᱾ ᱟᱨ ᱱᱤᱛᱚᱜ ᱡᱮᱦᱮᱛᱩ ᱨᱤᱥᱮᱯᱥᱚᱱ ᱯᱟᱨᱴᱤ ᱮᱛᱚᱦᱚᱵᱚᱜᱼᱟ ᱱᱟᱦᱟᱜ, ᱛᱚ ᱯᱚᱨᱮᱛᱮ ᱞᱮᱴᱚᱜ ᱟᱹᱧ ᱥᱮ ᱪᱤᱠᱟᱹᱧ, ᱵᱷᱟᱹᱵᱤ ᱜᱤᱧ ᱱᱤᱛᱚᱜ ᱵᱤᱴᱤ ᱩᱱᱠᱩ ᱴᱷᱮᱱ ᱢᱮᱱᱟᱭᱟ ᱱᱟᱦᱟᱜ, ᱛᱚ ᱱᱤᱛᱚᱜ ᱥᱟᱱᱛᱤ ᱨᱮ ᱠᱟᱹᱴᱤᱡ ᱪᱩᱞᱩᱝ ᱨᱮᱰᱤ ᱞᱮᱜᱤᱧ, ᱵᱟᱝᱠᱷᱟᱱ ᱟᱵᱟᱨ ᱰᱤᱥᱴᱟᱵ ᱜᱮᱭᱟ ᱱᱟᱦᱟᱜ᱾ ᱛᱚ ᱪᱚᱞᱚ, ᱛᱮᱦᱮᱧᱟᱜ ᱱᱚᱣᱟ ᱵᱞᱚᱜ ᱨᱮ ᱱᱚᱰᱮ ᱜᱮ ᱢᱩᱪᱟᱹᱫ ᱠᱮᱜᱼᱟᱹᱧ, ᱪᱮᱫᱟᱜ ᱥᱮ ᱡᱟᱹᱥᱛᱤ ᱞᱚᱝ ᱞᱚᱝ ᱛᱟᱦᱮᱸ ᱞᱮᱱᱠᱷᱟᱱ ᱟᱯᱮ ᱜᱮ ᱵᱳᱨᱤᱝᱚᱜᱼᱟ ᱯᱮ, ᱟᱨ ᱤᱧᱟᱹᱜ ᱮᱰᱤᱴ ᱛᱮ ᱟᱹᱰᱤ ᱚᱥᱩᱵᱤᱫᱷᱟ ᱦᱩᱭᱩᱜ ᱜᱮᱭᱟ᱾ ᱛᱚ ᱚᱱᱟ ᱠᱷᱟᱹᱛᱤᱨ ᱛᱮ ᱵᱷᱟᱹᱵᱤ ᱜᱤᱧ ᱦᱩᱰᱤᱧ ᱦᱩᱰᱤᱧ ᱵᱞᱚᱜ ᱫᱚᱦᱚᱭᱤᱧ, ᱟᱯᱮ ᱧᱮᱞ ᱛᱮ ᱵᱮᱥ ᱵᱩᱡᱷᱟᱹᱣ ᱯᱮ, ᱟᱨ ᱤᱧᱟᱹᱜ ᱮᱰᱤᱴ ᱛᱮ ᱥᱩᱵᱤᱫᱷᱟᱜ ᱛᱤᱧ ᱠᱟᱱᱟ᱾ ᱛᱚ ᱪᱚᱞᱚ, ᱱᱚᱣᱟ ᱵᱞᱚᱜ ᱱᱚᱰᱮ ᱜᱮ ᱢᱩᱪᱟᱹᱫ ᱠᱮᱫᱟᱹᱧ᱾ ᱪᱮᱠᱟ ᱵᱩᱡᱷᱟᱹᱣ ᱠᱮᱜᱼᱟ ᱯᱮ ᱠᱚᱢᱮᱱᱴ ᱨᱮ ᱞᱟᱹᱭ ᱛᱟᱵᱚᱱ ᱯᱮ, ᱟᱨ ᱡᱩᱫᱤ ᱚᱲᱟᱜ ᱠᱚ ᱠᱟᱹᱴᱤᱡ ᱪᱩᱞᱩᱝ ᱢᱟᱱᱮ ᱢᱮᱥᱮ ᱢᱮᱥᱮ ᱧᱮᱞᱮᱜᱼᱟ ᱯᱮ, ᱛᱟᱦᱚᱞᱮ ᱯᱮ ᱟᱹᱲᱤᱥᱚᱜᱼᱟ᱾ ᱮᱠᱫᱚᱢ ᱚᱠᱛᱚ ᱵᱟᱹᱞᱤᱧ ᱧᱟᱢ ᱟᱠᱟᱫ ᱞᱤᱧ ᱠᱷᱟᱱ ᱱᱚᱣᱟ ᱠᱚ ᱥᱟᱡᱟᱣ ᱞᱟᱹᱜᱤᱫ᱾ ᱛᱚ ᱴᱷᱤᱠ ᱜᱮᱭᱟ, ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱱᱮᱠᱥᱴ ᱵᱷᱤᱰᱤᱭᱳ ᱨᱮᱜᱮ ᱢᱟᱱᱮ ᱨᱮᱰᱤ ᱵᱟᱲᱟ ᱠᱟᱛᱮ ᱱᱤᱛᱚᱜ ᱥᱮᱱᱚᱜ ᱟᱞᱮ ᱱᱟᱦᱟᱜ ᱵᱟᱯᱞᱟ ᱚᱲᱟᱜ ᱛᱮ ᱨᱤᱥᱮᱯᱥᱚᱱ ᱛᱮ᱾ ᱟᱨ ᱡᱩᱫᱤ ᱦᱩᱭᱩᱜ ᱠᱷᱟᱱ ᱮᱱᱮᱡ ᱟᱞᱮ ᱱᱟᱦᱟᱜ, ᱵᱟᱝᱠᱷᱟᱱ ᱵᱟᱝᱟ, ᱵᱤᱴᱤ ᱥᱟᱶᱛᱮ ᱟᱨ ᱮᱱᱮᱡ ᱢᱟ ᱵᱟᱝ ᱜᱟᱱᱚᱜ ᱜᱮᱭᱟ᱾ ᱛᱟᱣ ᱪᱮᱥᱴᱟᱭᱟᱹᱧ, ᱡᱩᱫᱤ ᱦᱩᱭᱩᱜ ᱠᱷᱟᱱ ᱫᱚ ᱵᱮᱥ ᱠᱟᱛᱷᱟ, ᱵᱟᱝ ᱦᱩᱭ ᱞᱮᱠᱷᱟᱱ ᱚᱱᱟ ᱦᱚᱸ ᱴᱷᱤᱠ ᱜᱮᱭᱟ᱾ ᱛᱚ ᱪᱚᱞᱚ, ᱫᱮᱠᱷᱟᱜ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱱᱟ, ᱱᱟ, ᱥᱟᱹᱜᱩᱱ ᱧᱤᱫᱟᱹ ᱫᱚ ᱵᱟᱝᱟ, ᱠᱚᱱᱴᱤᱱᱤᱭᱩᱥ ᱧᱮᱞ ᱛᱟᱵᱚᱱ ᱯᱮ, ᱱᱮᱠᱥᱴ ᱵᱷᱤᱰᱤᱭᱳ ᱨᱮᱜᱮ ᱟᱵᱟᱨ ᱧᱮᱞ ᱫᱟᱲᱮᱭᱟᱜᱼᱟ ᱯᱮ ᱱᱟᱦᱟᱜ᱾